ᱟᱹᱰᱤ ᱞᱮᱠᱟᱱᱟᱜ ᱡᱟᱦᱟᱸ ᱵᱟᱹᱲᱤᱡ ᱠᱟᱹᱢᱤ ᱠᱚ ᱟᱠᱚᱣᱟᱜ ᱦᱤᱱᱫᱩ ᱥᱚᱢᱟᱡᱽ ᱨᱮ ᱛᱟᱦᱮᱸ ᱠᱟᱱᱟ, ᱚᱱᱟ ᱪᱟᱵᱟ ᱦᱚᱪᱚᱭ ᱞᱟᱹᱜᱤᱫ ᱵᱨᱟᱦᱢᱚ ᱥᱚᱢᱟᱡᱽ ᱮ ᱵᱮᱱᱟᱣ ᱠᱮᱫ᱾ ᱴᱷᱤᱠ ᱚᱱᱠᱟ ᱜᱮ ᱤᱧ ᱱᱤᱛ ᱟᱯᱮ ᱥᱮᱸᱜᱮᱞ ᱥᱚᱢᱟᱡᱽ ᱥᱮ ᱥᱮᱸᱜᱮᱞ ᱯᱚᱨᱤᱵᱟᱨ ᱵᱮᱱᱟᱣ ᱨᱮᱭᱟᱜ ᱠᱟᱛᱷᱟᱧ ᱢᱮᱛᱟ ᱯᱮ ᱠᱟᱱᱟ᱾ ᱟᱫᱚ ᱚᱱᱟ ᱫᱚ ᱵᱩᱞ ᱢᱟᱛᱟᱞ ᱯᱷᱩᱴᱵᱚᱞ ᱴᱤᱢ ᱠᱟᱱᱟ᱾ ᱤᱧᱤᱧ ᱢᱮᱱᱮᱜᱼᱟ, ᱱᱩᱠᱩ ᱥᱚᱡᱷᱮ ᱱᱤᱛ ᱞᱟᱜᱮ ᱢᱩᱥᱠᱤᱞ ᱜᱮᱭᱟ᱾ ᱫᱮᱞᱟ ᱵᱚᱱ ᱢᱤᱫᱴᱮᱱ ᱱᱟᱣᱟ ᱯᱷᱩᱴᱵᱚᱞ ᱴᱤᱢ ᱵᱚ ᱵᱮᱱᱟᱣᱟ᱾ ᱥᱟᱱᱟ ᱯᱮ ᱠᱟᱱ ᱠᱷᱟᱱ ᱫᱮᱞᱟ ᱦᱤᱡᱩᱜ ᱯᱮ ᱥᱮᱸᱜᱮᱞ ᱯᱚᱨᱤᱵᱟᱨ ᱨᱮ, ᱥᱮᱸᱜᱮᱞ ᱥᱚᱢᱟᱡᱽ ᱨᱮ᱾ ᱱᱚᱰᱮ ᱫᱚ ᱱᱚᱣᱟ ᱰᱟᱸᱰᱚᱢ ᱵᱟᱨᱚᱱ ᱰᱟᱹᱱ ᱯᱟᱱᱛᱮ ᱠᱚ ᱢᱟᱱᱟ ᱜᱮᱭᱟ, ᱦᱟᱺᱰᱤ ᱯᱟᱹᱨᱣᱟᱹ ᱪᱚᱰᱚᱨ ᱦᱚᱸ ᱢᱟᱱᱟ ᱜᱮᱭᱟ, ᱟᱨ ᱱᱚᱣᱟ ᱨᱩᱢᱩᱜ ᱵᱩᱞᱩᱜ ᱠᱚᱦᱚᱸ ᱢᱟᱱᱟ ᱜᱮᱭᱟ᱾ ᱱᱚᱰᱮ ᱫᱚ ᱟᱵᱚ ᱢᱟᱨᱥᱟᱞ ᱰᱟᱦᱟᱨ ᱨᱮᱵᱚ ᱛᱟᱲᱟᱢᱟ, ᱡᱩᱢᱤᱫ ᱠᱟᱛᱮ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱡᱤᱛᱠᱟᱹᱨ ᱨᱮᱭᱟᱜ ᱵᱚ ᱜᱟᱞᱢᱟᱨᱟᱣᱟ᱾ ᱟᱨ ᱢᱤᱫᱴᱮᱱ ᱜᱩᱡᱩᱜ ᱠᱟᱱ ᱥᱚᱢᱟᱡᱽ, ᱜᱩᱞᱟᱢ ᱥᱚᱢᱟᱡᱽ, ᱵᱩᱞ ᱢᱟᱛᱟᱞ ᱥᱚᱢᱟᱡᱽ ᱠᱷᱚᱱ ᱢᱤᱫᱴᱮᱱ ᱱᱟᱣᱟ ᱥᱚᱢᱟᱡᱽ, ᱢᱟᱨᱥᱟᱞ ᱥᱚᱢᱟᱡᱽ, ᱥᱮᱸᱜᱮᱞ ᱥᱚᱢᱟᱡᱽ, ᱥᱮᱸᱜᱮᱞ ᱯᱚᱨᱤᱵᱟᱨ ᱵᱚ ᱵᱮᱱᱟᱣ ᱨᱟᱠᱟᱵᱟ᱾ ᱟᱵᱚᱣᱟᱜ ᱥᱚᱢᱟᱡᱽ ᱦᱚᱸ ᱠᱳᱨᱳᱱᱟ ᱵᱤᱢᱟᱨᱤ ᱨᱮ ᱯᱷᱟᱸᱥᱟᱣ ᱟᱠᱟᱱᱟ, ᱥᱚᱛᱤ ᱯᱨᱚᱛᱷᱟ ᱨᱮ ᱯᱷᱟᱸᱥᱟᱣ ᱟᱠᱟᱱᱟ, ᱜᱩᱞᱟᱢᱤ ᱨᱮ ᱯᱷᱟᱸᱥᱟᱣ ᱟᱠᱟᱱᱟ᱾ ᱤᱱᱟᱹᱠᱷᱟᱱ ᱤᱧ ᱟᱯᱮ ᱛᱟᱞᱟᱨᱮ ᱰᱟᱠᱛᱚᱨ ᱞᱮᱠᱟ ᱱᱤᱛ ᱢᱤᱱᱟᱹᱧᱟ, ᱧᱩᱛᱩᱢ ᱟᱠᱟᱫᱤᱧᱟ ᱯᱮ ᱡᱤᱣᱤᱫ ᱵᱚᱸᱜᱟ᱾ ᱟᱫᱚ ᱤᱧ ᱫᱩᱧ ᱢᱮᱱᱮᱜᱼᱟ, ᱟᱵᱚ ᱟᱡᱟᱫᱚᱜ ᱛᱮ ᱦᱩᱭᱩᱜᱼᱟ᱾ ᱟᱫᱚ ᱱᱤᱛ ᱡᱮᱭᱥᱮ ᱨᱟᱡᱟ ᱨᱟᱢ ᱢᱳᱦᱚᱱ ᱨᱚᱭᱟᱜ ᱠᱟᱛᱷᱟ ᱜᱮ ᱟᱯᱮ ᱫᱚᱧ ᱟᱹᱜᱩᱭᱟ᱾ ᱩᱱᱤ ᱥᱟᱛᱤ ᱯᱨᱚᱛᱷᱟᱭ ᱪᱟᱵᱟ ᱦᱚᱪᱚ ᱠᱮᱜᱼᱟ, ᱡᱮ ᱡᱤᱣᱤᱫ ᱛᱮ ᱠᱚᱲᱟ ᱠᱩᱲᱤ ᱵᱟᱵᱚ ᱨᱟᱯᱟᱜ ᱠᱚᱣᱟ, ᱜᱚᱡ ᱠᱚᱣᱟ᱾ ᱞᱮᱠᱤᱱ ᱤᱱᱟᱹ ᱦᱟᱹᱵᱤᱡ ᱨᱮ ᱵᱟᱭ ᱛᱷᱤᱨ ᱮᱱᱟ᱾ ᱩᱱᱤ ᱫᱤᱠᱩ ᱥᱚᱢᱟᱡᱽ, ᱦᱤᱱᱫᱩ ᱥᱚᱢᱟᱡᱽ ᱨᱮ ᱟᱨᱦᱚᱸ ᱢᱤᱫᱴᱟᱝ ᱠᱟᱹᱢᱤ ᱮᱦᱚᱵ ᱠᱮᱜᱼᱟ, ᱵᱨᱟᱦᱢᱚ ᱥᱚᱢᱟᱡᱽ᱾ ᱚᱱᱟ ᱨᱮᱭᱟᱜ ᱢᱟᱱᱮ ᱫᱚ ᱵᱟᱵᱲᱮ ᱠᱚᱦᱚᱸ ᱟᱹᱰᱤ ᱠᱚ ᱮᱜᱽᱲᱮ ᱠᱟᱱ ᱛᱟᱦᱮᱸᱫ, ᱟᱹᱰᱤ ᱥᱟᱥᱚᱱ ᱥᱳᱥᱟᱱᱮᱫ ᱛᱟᱦᱮᱸᱫ ᱠᱚ᱾ ᱩᱱᱤ ᱢᱮᱱ ᱠᱮᱜᱼᱟ, ᱟᱯᱮ ᱵᱟᱵᱲᱮ ᱦᱚᱸ ᱴᱷᱤᱠ ᱵᱟᱝ ᱠᱟᱱᱟ ᱯᱮ, ᱠᱩᱲᱤ ᱠᱚ ᱵᱟᱯᱮ ᱯᱟᱲᱦᱟᱣ ᱦᱚᱪᱚ ᱟᱠᱚᱣᱟ, ᱨᱟᱺᱰᱤ ᱠᱚ ᱵᱟᱯᱮ ᱵᱟᱯᱞᱟ ᱦᱚᱪᱚ ᱟᱠᱚᱣᱟ, ᱟᱨᱦᱚᱸ ᱯᱮ ᱢᱮᱱᱟ ᱥᱚᱝᱥᱠᱨᱤᱛ ᱜᱮᱵᱚ ᱯᱟᱲᱦᱟᱜᱼᱟ, ᱛᱚ ᱦᱤᱱᱫᱤ ᱤᱝᱞᱤᱥ ᱦᱚᱲ ᱵᱟᱠᱚ ᱪᱮᱫ ᱠᱷᱟᱱ ᱞᱟᱦᱟᱜ ᱟᱠᱚ ᱪᱮᱫ ᱞᱮᱠᱟᱛᱮ? ᱟᱨᱦᱚᱸ ᱟᱹᱰᱤ ᱞᱮᱠᱟᱱᱟᱜ ᱡᱟᱦᱟᱸ ᱵᱟᱹᱲᱤᱡ ᱠᱟᱹᱢᱤ ᱠᱚ ᱟᱠᱚᱣᱟᱜ ᱦᱤᱱᱫᱩ ᱥᱚᱢᱟᱡᱽ ᱨᱮ ᱛᱟᱦᱮᱸ ᱠᱟᱱᱟ, ᱚᱱᱟ ᱪᱟᱵᱟ ᱦᱚᱪᱚᱭ ᱞᱟᱹᱜᱤᱫ ᱵᱨᱟᱦᱢᱚ ᱥᱚᱢᱟᱡᱽ ᱮ ᱵᱮᱱᱟᱣ ᱠᱮᱫ᱾ ᱴᱷᱤᱠ ᱚᱱᱠᱟ ᱜᱮ ᱤᱧ ᱱᱤᱛ ᱟᱯᱮ ᱥᱮᱸᱜᱮᱞ ᱥᱚᱢᱟᱡᱽ ᱥᱮ ᱥᱮᱸᱜᱮᱞ ᱯᱚᱨᱤᱵᱟᱨ ᱵᱮᱱᱟᱣ ᱨᱮᱭᱟᱜ ᱠᱟᱛᱷᱟᱧ ᱢᱮᱛᱟ ᱯᱮ ᱠᱟᱱᱟ᱾ ᱡᱮ ᱟᱹᱛᱩ ᱟᱹᱛᱩ ᱨᱮ ᱥᱟᱸᱜᱮ ᱦᱚᱲ ᱫᱚ ᱩᱱᱤ ᱵᱩᱞ ᱢᱟᱛᱟᱞ ᱢᱩᱨᱩᱠ ᱢᱟᱹᱡᱷᱤ ᱦᱟᱲᱟᱢ ᱤᱧᱡᱤᱱ ᱪᱮ ᱠᱮᱯᱴᱮᱱ ᱥᱟᱞᱟᱜ ᱢᱮᱱᱟᱜ ᱠᱚᱣᱟ᱾ ᱟᱫᱚ ᱚᱱᱟ ᱫᱚ ᱵᱩᱞ ᱢᱟᱛᱟᱞ ᱯᱷᱩᱴᱵᱚᱞ ᱴᱤᱢ ᱠᱟᱱᱟ᱾ ᱤᱧᱤᱧ ᱢᱮᱱᱮᱜᱼᱟ, ᱱᱩᱠᱩ ᱥᱚᱡᱷᱮ ᱤᱫᱤ ᱛᱟᱞᱟᱝ ᱜᱮ ᱢᱩᱥᱠᱤᱞ ᱜᱮᱭᱟ᱾ ᱫᱮᱞᱟ ᱵᱚᱱ ᱢᱤᱫᱴᱮᱱ ᱱᱟᱣᱟ ᱯᱷᱩᱴᱵᱚᱞ ᱴᱤᱢ ᱵᱚ ᱵᱮᱱᱟᱣᱟ, ᱟᱹᱛᱩ ᱟᱹᱛᱩ ᱨᱮ ᱥᱮᱸᱜᱮᱞ ᱢᱟᱹᱡᱷᱤ ᱵᱚ ᱵᱮᱱᱟᱣ ᱠᱚᱣᱟ, ᱥᱮᱸᱜᱮᱞ ᱯᱚᱨᱤᱵᱟᱨ ᱵᱚ ᱞᱤᱥᱴ ᱠᱚᱣᱟ, ᱡᱟᱦᱟᱸᱭ ᱠᱚ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱵᱟᱠᱚ ᱠᱩᱥᱤᱭᱟᱜ ᱠᱟᱱᱟ, ᱡᱟᱦᱟᱸᱭ ᱚᱱᱱᱭᱟᱭ ᱚᱛᱛᱟᱪᱟᱨ ᱥᱳᱥᱟᱱ ᱵᱟᱠᱚ ᱠᱩᱥᱤᱭᱟᱜ ᱠᱟᱱᱟ, ᱡᱟᱦᱟᱸᱭ ᱵᱩᱞᱩᱜ ᱠᱚ ᱪᱚᱰᱚᱨ ᱠᱚ ᱵᱟᱠᱚ ᱠᱩᱥᱤᱭᱟᱜ ᱠᱟᱱᱟ, ᱚᱱᱠᱟᱱ ᱦᱚᱲ ᱦᱚᱸ ᱡᱮᱛᱮ ᱟᱹᱛᱩ ᱨᱮ ᱢᱮᱱᱟᱜ ᱠᱚᱣᱟ, ᱠᱚᱲᱟ ᱠᱩᱲᱤ, ᱩᱱᱠᱩ ᱟᱵᱚ ᱵᱩᱞ ᱢᱟᱛᱟᱞ ᱴᱤᱢ ᱠᱷᱚᱡ ᱵᱚ, ᱢᱟᱱᱮ ᱢᱤᱫ ᱞᱮᱠᱟ ᱫᱚᱵᱚ ᱵᱤᱠᱚᱞᱯᱚ ᱵᱚ ᱮᱢᱟ ᱠᱚᱣᱟ᱾ ᱡᱮ ᱥᱟᱱᱟ ᱯᱮ ᱠᱟᱱ ᱠᱷᱟᱱ ᱫᱮᱞᱟ ᱦᱤᱡᱩᱜ ᱯᱮ, ᱥᱮᱸᱜᱮᱞ ᱯᱚᱨᱤᱵᱟᱨ ᱨᱮ, ᱥᱮᱸᱜᱮᱞ ᱥᱚᱢᱟᱡᱽ ᱨᱮ, ᱱᱚᱰᱮ ᱫᱚ ᱱᱚᱣᱟ ᱰᱟᱸᱰᱚᱢ ᱵᱟᱨᱚᱱ ᱰᱟᱹᱱ ᱯᱟᱱᱛᱮ ᱠᱚ ᱢᱟᱱᱟ ᱜᱮᱭᱟ, ᱦᱟᱺᱰᱤ ᱯᱟᱹᱨᱣᱟᱹ ᱪᱚᱰᱚᱨ ᱦᱚᱸ ᱢᱟᱱᱟ ᱜᱮᱭᱟ, ᱟᱨ ᱱᱚᱣᱟ ᱨᱩᱢᱩᱜ ᱵᱩᱞᱩᱜ ᱠᱚᱦᱚᱸ ᱢᱟᱱᱟ ᱜᱮᱭᱟ᱾ ᱱᱚᱰᱮ ᱫᱚ ᱟᱵᱚ ᱢᱟᱨᱥᱟᱞ ᱰᱟᱦᱟᱨ ᱨᱮᱵᱚ ᱛᱟᱲᱟᱢᱟ, ᱡᱩᱢᱤᱫ ᱠᱟᱛᱮ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱡᱤᱛᱠᱟᱹᱨ ᱨᱮᱭᱟᱜ ᱵᱚ ᱜᱟᱞᱢᱟᱨᱟᱣᱟ᱾ ᱟᱨ ᱯᱨᱚᱛᱮᱠ ᱨᱚᱵᱤᱵᱟᱨ ᱥᱮᱛᱟᱜ 8 ᱵᱟᱡᱟ ᱠᱷᱚᱱ 9 ᱵᱟᱡᱮ ᱥᱟᱯᱛᱟᱦᱤᱠ ᱟᱹᱛᱩ ᱡᱩᱢᱤᱫ ᱫᱩᱲᱩᱵ, ᱡᱩᱢᱤᱫ ᱵᱟᱠᱷᱮᱬ ᱵᱚ ᱦᱩᱭᱟ᱾ ᱟᱨ ᱵᱟᱠᱷᱮᱬ ᱠᱟᱛᱮ ᱟᱵᱚᱣᱟᱜ ᱫᱩᱠ ᱥᱩᱠ ᱨᱮᱭᱟᱜ ᱵᱚ ᱜᱟᱞᱢᱟᱨᱟᱣᱟ ᱟᱨ ᱵᱚ ᱜᱚᱯᱚᱲᱚᱜᱼᱟ᱾ ᱨᱩᱣᱟᱹ ᱦᱟᱹᱥᱩ ᱨᱮ, ᱛᱷᱟᱱᱟ ᱯᱩᱞᱤᱥ ᱨᱮ, ᱡᱮᱛᱮ ᱞᱮᱠᱟᱱᱟᱜ ᱜᱚᱲᱚ ᱜᱚᱯᱚᱲᱚ, ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱨᱮ᱾ ᱟᱨ ᱢᱤᱫᱴᱮᱱ ᱜᱩᱡᱩᱜ ᱠᱟᱱ ᱥᱚᱢᱟᱡᱽ, ᱜᱩᱞᱟᱢ ᱥᱚᱢᱟᱡᱽ, ᱵᱩᱞ ᱢᱟᱛᱟᱞ ᱥᱚᱢᱟᱡᱽ ᱠᱷᱚᱱ ᱢᱤᱫᱴᱮᱱ ᱱᱟᱣᱟ ᱥᱚᱢᱟᱡᱽ, ᱢᱟᱨᱥᱟᱞ ᱥᱚᱢᱟᱡᱽ, ᱥᱮᱸᱜᱮᱞ ᱥᱚᱢᱟᱡᱽ, ᱥᱮᱸᱜᱮᱞ ᱯᱚᱨᱤᱵᱟᱨ ᱵᱚ ᱵᱮᱱᱟᱣ ᱨᱟᱠᱟᱵᱟ᱾ ᱟᱫᱚ ᱱᱚᱝᱠᱟᱱᱟᱜ ᱡᱩᱫᱤ ᱵᱟᱵᱚ ᱠᱟᱹᱢᱤᱭᱟ, ᱱᱚᱣᱟ ᱠᱚ ᱢᱮᱛᱟᱜᱼᱟ ᱤᱱᱳᱵᱷᱮᱥᱚᱱ᱾ ᱤᱝᱞᱤᱥ ᱛᱮ ᱤᱱᱳᱵᱷᱮᱥᱚᱱ ᱢᱟᱱᱮ ᱱᱟᱣᱟᱱᱟᱜ, ᱵᱮᱥᱟᱜ, ᱱᱟᱣᱟ ᱨᱟᱱ᱾ ᱠᱳᱨᱳᱱᱟ ᱵᱤᱢᱟᱨᱤ ᱦᱮᱡ ᱮᱱᱟ, ᱚᱱᱟ ᱨᱮᱭᱟᱜ ᱨᱟᱱ ᱜᱮ ᱵᱟᱹᱱᱩᱜᱼᱟ᱾ ᱚᱱᱟ ᱵᱤᱢᱟᱨᱤ ᱜᱮ ᱢᱟᱲᱟᱝ ᱵᱟᱭ ᱛᱟᱦᱮᱸ ᱠᱟᱱᱟ᱾ ᱮᱸᱰᱮᱠᱷᱟᱱ ᱱᱟᱣᱟ ᱞᱮᱠᱟᱱᱟᱜ ᱵᱷᱮᱠᱥᱤᱱ ᱪᱮ ᱴᱤᱠᱟᱹ ᱵᱮᱱᱟᱣ ᱦᱩᱭᱟᱫ ᱠᱚᱣᱟ᱾ ᱟᱵᱚᱣᱟᱜ ᱥᱚᱢᱟᱡᱽ ᱦᱚᱸ ᱠᱳᱨᱳᱱᱟ ᱵᱤᱢᱟᱨᱤ ᱨᱮ ᱯᱷᱟᱸᱥᱟᱣ ᱟᱠᱟᱱᱟ, ᱥᱚᱛᱤ ᱯᱨᱚᱛᱷᱟ ᱨᱮ ᱯᱷᱟᱸᱥᱟᱣ ᱟᱠᱟᱱᱟ, ᱜᱩᱞᱟᱢᱤ ᱨᱮ ᱯᱷᱟᱸᱥᱟᱣ ᱟᱠᱟᱱᱟ᱾ ᱤᱱᱟᱹᱠᱷᱟᱱ ᱤᱧ ᱟᱯᱮ ᱛᱟᱞᱟᱨᱮ ᱰᱟᱠᱛᱚᱨ ᱞᱮᱠᱟ ᱱᱤᱛ ᱢᱤᱱᱟᱹᱧᱟ, ᱧᱩᱛᱩᱢ ᱟᱠᱟᱫᱤᱧᱟ ᱯᱮ ᱡᱤᱣᱤᱫ ᱵᱚᱸᱜᱟ᱾ ᱟᱫᱚ ᱤᱧ ᱦᱚᱧ ᱩᱭᱦᱟᱹᱨᱮᱫ ᱜᱮᱭᱟ, ᱥᱟᱹᱨᱤᱜᱮ ᱤᱧ ᱟᱯᱮᱧ ᱡᱤᱣᱤᱫ ᱫᱟᱲᱮᱭᱟᱯᱮᱭᱟ᱾ ᱥᱟᱹᱨᱤ ᱠᱟᱛᱷᱟ ᱪᱮ ᱵᱟᱝ ᱜᱮ? ᱢᱮᱱᱠᱷᱟᱱ ᱟᱯᱮ ᱡᱤᱣᱤᱫᱚᱜ ᱨᱮᱭᱟᱜ ᱨᱟᱹᱥᱠᱟᱹ, ᱢᱤᱫᱴᱟᱝ ᱵᱮᱢᱟᱨ ᱦᱚᱲ ᱰᱟᱠᱛᱚᱨ ᱴᱷᱮᱱᱮ ᱦᱤᱡᱩᱜᱼᱟ, ᱰᱟᱠᱛᱚᱨᱮ ᱢᱮᱱᱟ, "ᱟᱨᱮ ᱟᱢ ᱱᱚᱣᱟ ᱨᱟᱱ ᱡᱚᱢ ᱢᱮ, ᱯᱟᱹᱣᱨᱟᱹ ᱟᱞᱚᱢ ᱧᱩᱭᱟ᱾" ᱟᱨ ᱩᱱᱤ ᱡᱩᱫᱤ ᱨᱟᱱ ᱡᱚᱢ ᱵᱚᱫᱚᱞ ᱯᱟᱹᱣᱨᱟᱹ ᱜᱮ ᱧᱩᱭᱟ, ᱵᱟᱧᱪᱟᱜᱼᱟ? ᱵᱟᱭ ᱵᱟᱧᱪᱟᱜᱼᱟ᱾ ᱟᱫᱚ ᱟᱵᱚᱣᱟᱜ ᱥᱚᱢᱟᱡᱽ ᱨᱮ ᱥᱟᱸᱜᱮ ᱦᱚᱲ ᱚᱱᱠᱟ ᱢᱮᱱᱟᱜ ᱠᱚᱣᱟ, ᱞᱮᱠᱤᱱ ᱟᱯᱮ ᱚᱱᱠᱟ ᱟᱞᱚᱯᱮ ᱠᱟᱹᱢᱤᱭᱟ᱾ ᱟᱯᱮ ᱫᱚ ᱱᱤᱛ ᱩᱭᱦᱟᱹᱨ ᱯᱮ, ᱟᱵᱚᱣᱟᱜ ᱜᱩᱡᱩᱜ ᱠᱟᱱ ᱥᱚᱢᱟᱡᱽ, ᱜᱩᱞᱟᱢ ᱥᱚᱢᱟᱡᱽ ᱵᱟᱧᱪᱟᱣ ᱠᱟᱹᱢᱤ ᱨᱮ ᱢᱤᱢᱤᱫᱴᱟᱝ ᱥᱤᱯᱟᱹᱦᱤ ᱠᱟᱱᱟ ᱯᱮ, ᱢᱤᱢᱤᱫᱴᱟᱝ ᱥᱮᱸᱜᱮᱞ ᱥᱟᱨ, ᱥᱮᱸᱜᱮᱞ ᱥᱮᱱᱟ ᱠᱟᱱᱟ ᱯᱮ᱾ ᱟᱨ ᱫᱮᱞᱟ ᱵᱚᱱ ᱟᱵᱚ ᱱᱚᱣᱟ ᱵᱚ ᱡᱤᱛᱠᱟᱹᱨ ᱫᱟᱲᱮᱭᱟᱜᱼᱟ᱾ ᱟᱨ ᱡᱤᱛᱠᱟᱹᱨ ᱛᱮ ᱦᱩᱭᱩᱜᱼᱟ᱾